ᱦᱚᱥᱯᱤᱴᱟᱞ ᱤᱧ ᱟᱹᱜᱩ ᱠᱮᱫᱮᱭᱟ᱾ ᱡᱟᱢᱟ ᱦᱚᱥᱯᱤᱴᱟᱞ ᱨᱮ ᱟᱹᱜᱩ ᱠᱟᱛᱮ ᱠᱚ ᱢᱮᱛᱟᱣᱫᱤᱧᱟ, ᱱᱚᱸᱰᱮ ᱫᱚ ᱢᱤᱫᱴᱮᱡ ᱥᱩᱭ ᱞᱮ ᱮᱢᱟᱭ ᱠᱟᱱᱟ ᱟᱨ ᱞᱮ ᱨᱮᱯᱷᱟᱨ ᱫᱮ ᱠᱟᱱᱟ ᱫᱩᱢᱠᱟ ᱤᱫᱤᱭᱮ᱾ ᱫᱩᱢᱠᱟᱧ ᱟᱹᱜᱩ ᱠᱮᱫᱮᱭᱟ, ᱟᱫᱷᱟ ᱦᱚᱨ ᱨᱮ ᱦᱳᱥ ᱦᱮᱡ ᱮᱱ ᱛᱟᱭᱟ, ᱟᱫᱷᱟ ᱦᱚᱨ ᱨᱮ ᱦᱳᱥ ᱦᱮᱡ ᱮᱱ ᱛᱟᱭᱟ᱾ ᱟᱫᱚᱧ ᱠᱩᱞᱤᱭᱮᱫᱮ ᱠᱟᱱᱟ, ᱚᱠᱚᱭ ᱡᱚᱦᱟᱨ ᱜᱮ ᱜᱟᱛᱮ ᱠᱚ᱾ ᱛᱚ ᱛᱮᱦᱮᱧ ᱵᱚᱱ ᱠᱟᱛᱷᱟᱭᱟ ᱟᱨᱚ ᱢᱤᱫᱴᱟᱝ ᱟᱹᱰᱤ ᱫᱩᱠ ᱥᱟᱶᱛᱮ ᱛᱮᱦᱮᱧᱟᱜ ᱡᱟᱦᱟᱸ ᱵᱷᱤᱰᱤᱭᱳᱧ ᱧᱮᱞ ᱦᱚᱪᱚᱭᱮᱫ ᱯᱮ ᱛᱟᱵᱚᱱᱟ ᱟᱨ ᱡᱟᱦᱟᱸ ᱠᱷᱚᱵᱚᱨᱤᱧ ᱵᱟᱲᱟᱭ ᱦᱚᱪᱚᱭᱮᱫ ᱯᱮ ᱛᱟᱵᱚᱱᱟ, ᱛᱚ ᱟᱹᱰᱤ ᱫᱩᱠ ᱨᱮᱱᱟᱜ ᱜᱮ ᱠᱟᱱᱟ, ᱟᱹᱰᱤ ᱜᱚᱢᱵᱷᱤᱨ ᱫᱩᱠ ᱨᱮᱱᱟᱜ ᱜᱟᱛᱮ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱ, ᱛᱚ ᱱᱚᱣᱟ ᱫᱚ ᱱᱟᱜ ᱠᱟᱱᱟ ᱫᱩᱢᱠᱟ ᱨᱮᱱᱟᱜ ᱟᱨ ᱡᱟᱢᱟ ᱯᱨᱚᱠᱷᱚᱸᱰ ᱢᱮᱱᱛᱮ ᱠᱚ ᱢᱮᱱᱫᱟ, ᱡᱟᱢᱟ ᱯᱨᱚᱠᱷᱚᱸᱰ ᱨᱮᱱᱟᱜ ᱠᱟᱱᱟ᱾ ᱛᱚ ᱱᱚᱰᱮ ᱱᱟᱜ ᱢᱤᱫ ᱟᱵᱚᱨᱮᱱ ᱟᱹᱫᱤᱵᱟᱹᱥᱤ ᱥᱟᱱᱛᱟᱲ ᱦᱚᱲ ᱦᱟᱹᱴᱤᱭᱟ ᱴᱟᱺᱰᱤ ᱢᱮᱱᱛᱮ ᱫᱚ ᱟᱵᱚ ᱵᱟᱝᱜᱟᱞ ᱥᱮᱫ ᱫᱚ ᱱᱟᱜ ᱦᱟᱴ ᱠᱚ ᱢᱮᱛᱟᱜ ᱠᱟᱱᱟ, ᱦᱟᱹᱴᱤᱭᱟ ᱴᱟᱺᱰᱤ ᱥᱮᱱ ᱞᱮᱱ ᱛᱟᱦᱮᱱᱟ ᱟᱨ ᱚᱸᱰᱮ ᱪᱮᱫ ᱠᱷᱟᱹᱛᱤᱨ ᱛᱮ ᱫᱤᱠᱩ ᱪᱷᱟᱹᱛᱤᱠ ᱠᱚ ᱫᱟᱞ ᱠᱟᱛᱮ ᱠᱚ ᱜᱚᱡ ᱠᱮᱫᱮᱭᱟ ᱢᱮᱱ ᱫᱚ ᱱᱟᱜ᱾ ᱛᱚ ᱱᱟᱜ ᱩᱱᱤ ᱫᱚ ᱱᱟᱜ ᱟᱡᱤᱡ ᱮᱨᱟᱜ ᱞᱟᱹᱭ ᱦᱚᱴᱚ ᱠᱟᱛᱮ ᱜᱮ ᱦᱮᱡ ᱞᱮᱱᱟᱭ, ᱢᱮᱱᱫᱟ ᱤᱧ ᱫᱚ ᱱᱟᱜ ᱦᱟᱹᱴᱤᱭᱟ ᱥᱮᱫ ᱫᱟᱬᱟᱱᱤᱧ ᱪᱟᱞᱟᱜ ᱠᱟᱱᱟ ᱟᱨ ᱛᱷᱚᱲᱟ ᱛᱷᱚᱲᱤ ᱥᱚᱵᱽᱡᱤ ᱠᱚ ᱟᱹᱜᱩᱭᱟ ᱱᱟᱜ᱾ ᱛᱚ ᱚᱱᱟ ᱢᱮᱱ ᱛᱮᱜᱮ ᱦᱮᱡ ᱞᱮᱱᱟᱭ ᱦᱟᱴ ᱴᱟᱺᱰᱤ ᱥᱮᱫ᱾ ᱛᱚ ᱱᱟᱜ ᱚᱸᱰᱮ ᱪᱮᱫ ᱠᱷᱟᱹᱛᱤᱨ ᱛᱮ ᱪᱚᱝ ᱱᱟᱜ ᱫᱤᱠᱩ ᱥᱚᱸᱜᱮ ᱡᱷᱟᱢᱮᱞᱟ ᱦᱩᱭᱮᱱ ᱛᱟᱭᱟ ᱟᱨ ᱫᱟᱞ ᱠᱟᱛᱮ ᱠᱚ ᱵᱮᱦᱩᱸᱥ ᱠᱟᱫᱮᱭᱟ, ᱮᱠᱫᱚᱢ ᱜᱩᱡᱩᱜ ᱫᱟᱹᱠᱷᱤᱞ ᱜᱮ ᱠᱚ ᱫᱟᱞ ᱵᱮᱦᱩᱸᱥ ᱠᱟᱫᱮᱭᱟ᱾ ᱢᱤᱫ ᱦᱚᱲ ᱛᱮ ᱫᱟᱞ ᱫᱚ ᱱᱟᱜ ᱵᱟᱝ ᱠᱟᱱᱟ, ᱱᱤᱦᱟᱹᱛᱤ ᱢᱤᱫ ᱦᱚᱲ ᱛᱮᱫᱚ ᱦᱟᱸᱜ ᱩᱱᱟᱹᱜ ᱫᱷᱟᱹᱵᱤᱡ ᱫᱚ ᱵᱟᱭ ᱫᱟᱞ ᱫᱟᱲᱮᱭᱟᱭ ᱠᱮᱭᱟ᱾ ᱛᱚ ᱱᱤᱥᱪᱳᱭ ᱚᱸᱰᱮ ᱫᱚ ᱱᱟᱜ ᱫᱤᱠᱩ ᱡᱳᱨ ᱠᱟᱛᱮ ᱠᱚ ᱫᱟᱞ ᱠᱟᱫᱮᱭᱟ, ᱡᱳᱨ ᱠᱟᱛᱮ ᱢᱮᱱ ᱫᱚ ᱢᱤᱫ ᱥᱟᱶᱛᱮ ᱛᱤᱱᱟᱹᱜ ᱫᱤᱠᱩ ᱛᱮᱪᱚ ᱠᱚ ᱫᱟᱞ ᱠᱟᱫᱮᱭᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱟᱨ ᱚᱱᱟ ᱠᱷᱟᱹᱛᱤᱨ ᱜᱮ ᱱᱟᱜ ᱤᱱᱟᱹᱜ ᱜᱚᱢᱵᱷᱤᱨ ᱫᱚᱠᱚ ᱫᱟᱞ ᱫᱟᱲᱮᱭᱟᱫᱮᱭᱟ᱾ ᱛᱚ ᱤᱧ ᱫᱚ ᱱᱚᱣᱟ ᱜᱤᱧ ᱢᱮᱱᱟ ᱡᱮ ᱩᱱᱟᱹᱜ ᱢᱟᱨᱟᱝ ᱦᱟᱴ ᱴᱟᱺᱰᱤ, ᱩᱱ ᱢᱟᱨᱟᱝ ᱵᱟᱡᱟᱨ ᱴᱟᱺᱰᱤ ᱨᱮ ᱪᱮᱫᱟᱜ ᱪᱮ ᱩᱱᱤ ᱫᱚ ᱮᱠᱟᱭ ᱜᱮ ᱥᱟᱱᱛᱟᱲᱮ ᱛᱟᱦᱮᱸ ᱠᱟᱱᱟ? ᱛᱚ ᱡᱩᱨᱩᱨ ᱟᱨᱚ ᱥᱟᱱᱛᱟᱲ ᱠᱚ ᱛᱟᱦᱮᱸ ᱠᱟᱱ ᱜᱮᱭᱟ ᱩᱱ ᱢᱟᱨᱟᱝ ᱦᱟᱹᱴᱤᱭᱟᱹ ᱴᱟᱺᱰᱤ ᱨᱮᱱᱟᱜ᱾ ᱠᱟᱨᱚᱱ ᱩᱱ ᱢᱟᱨᱟᱝ ᱦᱟᱴ ᱠᱟᱱ ᱫᱚ, ᱛᱚ ᱦᱟᱴ ᱨᱮᱛᱚ ᱱᱟᱜ ᱡᱚᱛᱚ ᱨᱚᱠᱚᱢ ᱦᱚᱲ ᱠᱚ ᱪᱟᱞᱟᱜᱼᱟ, ᱥᱟᱱᱛᱟᱲ ᱡᱟᱹᱛᱤ, ᱪᱷᱟᱹᱛᱤᱠ ᱡᱟᱹᱛᱤ, ᱡᱚᱛᱚ ᱜᱮ ᱱᱟᱜ ᱠᱚ ᱡᱟᱣᱨᱟᱜᱼᱟ᱾ ᱛᱚ ᱩᱱᱟᱹᱜ ᱥᱟᱱᱛᱟᱲ ᱪᱮᱫᱟᱜ ᱭᱟ ᱡᱚᱛᱚ ᱜᱮᱯᱮ ᱡᱟᱹᱯᱤᱫ ᱞᱮᱫᱟ ᱥᱮ ᱪᱮᱫ ᱭᱟ? ᱦᱮᱸ? ᱟᱨ ᱡᱟᱦᱟᱸᱭ ᱠᱚ ᱥᱟᱱᱛᱟᱲ ᱱᱮᱜᱼᱮ ᱱᱤᱝᱠᱟᱹ ᱯᱮ ᱢᱚᱱᱮᱭᱮᱫ ᱛᱟᱵᱚᱱᱟ ᱱᱟᱦᱟᱜ ᱡᱮ ᱩᱱᱤ ᱠᱚ ᱫᱟᱞᱮ ᱠᱟᱱᱟ ᱛᱚ, ᱩᱱᱤᱭᱟᱜ ᱫᱩᱠ ᱠᱟᱱᱟ ᱛᱚ, ᱩᱱᱤ ᱠᱚ ᱫᱟᱞᱮ ᱠᱟᱱᱟ ᱛᱚ, ᱵᱟᱲᱟᱭ ᱠᱟᱜ ᱢᱮ, ᱟᱢᱟᱜ ᱯᱟᱞᱤ ᱨᱮᱦᱚᱸ ᱱᱚᱝᱠᱟ ᱜᱮ ᱡᱟᱦᱟᱸ ᱛᱤᱥ ᱵᱟᱝ ᱡᱟᱦᱟᱸ ᱛᱤᱥ ᱦᱤᱡᱩᱜᱼᱟ᱾ ᱛᱚ ᱩᱱᱨᱮ ᱵᱟᱲᱟᱭ ᱠᱟᱜ ᱢᱮ, ᱦᱚᱲ ᱦᱚᱸ ᱚᱱᱠᱟ ᱜᱮᱠᱚ ᱢᱮᱱᱟ ᱟᱢᱟᱜ ᱫᱩᱠ ᱨᱮ᱾ ᱩᱱ ᱫᱚ ᱟᱞᱚᱢ ᱢᱮᱱᱟ ᱡᱮ ᱵᱮᱸᱜᱮᱫ ᱠᱟᱛᱮ ᱥᱮ ᱧᱮᱞ ᱠᱟᱛᱮ ᱦᱚᱸ ᱱᱟᱜ ᱵᱟᱝ ᱠᱚ ᱵᱟᱧᱪᱟᱣᱤᱧ ᱠᱟᱱᱟ ᱥᱮ ᱵᱟᱝ ᱠᱚ ᱫᱩᱜ ᱫᱟᱨᱟᱢᱤᱧ ᱠᱟᱱᱟ᱾ ᱛᱚ ᱱᱚᱣᱟ ᱜᱮ ᱤᱧ ᱫᱚ ᱥᱟᱱᱛᱟᱲ ᱡᱟᱹᱛᱤᱧ ᱢᱮᱱ ᱠᱷᱚᱡᱚᱜᱼᱟ ᱡᱮ ᱢᱤᱫᱴᱟᱝ ᱥᱟᱱᱛᱟᱲ ᱦᱚᱲ ᱠᱚ ᱫᱟᱲᱮ ᱠᱟᱱᱟ ᱟᱵᱚ ᱥᱟᱱᱛᱟᱲ ᱦᱚᱲ ᱢᱮᱫ ᱥᱟᱢᱟᱝ ᱨᱮ᱾ ᱛᱚ ᱩᱱᱤ ᱵᱟᱧᱪᱟᱣ ᱞᱟᱹᱜᱤᱫ ᱫᱚ ᱱᱟᱦᱟᱜ ᱡᱚᱛᱚ ᱠᱚ ᱞᱟᱦᱟᱜ ᱛᱟᱵᱚᱱ ᱯᱮ᱾ ᱟᱨ ᱱᱚᱝᱠᱟ ᱜᱮ ᱡᱩᱫᱤ ᱟᱨ ᱢᱤᱫ ᱦᱚᱲᱟᱜ ᱫᱩᱠ ᱨᱮ ᱟᱨ ᱢᱤᱫ ᱦᱚᱲ ᱵᱟᱯᱮ ᱧᱤᱨ ᱥᱩᱨᱩᱜ ᱛᱟᱵᱚᱱᱟ ᱥᱟᱱᱛᱟᱲ ᱠᱚ, ᱛᱚ ᱵᱟᱲᱟᱭ ᱠᱟᱜ ᱯᱮ ᱡᱚᱛᱚ ᱫᱤᱠᱩ ᱢᱤᱫ ᱫᱤᱱ ᱦᱤᱞᱳᱜ ᱡᱚᱛᱚ ᱥᱟᱱᱛᱟᱲ ᱠᱚ ᱫᱟᱞ ᱜᱚᱡ ᱵᱚᱱᱟ, ᱵᱩᱡᱽ ᱠᱮᱫᱟ ᱯᱮ? ᱟᱨ ᱵᱟᱲᱟᱭ ᱠᱟᱜ ᱯᱮ᱾ ᱛᱚ ᱱᱟᱦᱟᱜ ᱪᱮᱫ ᱪᱤᱠᱟᱹᱭᱮᱱᱟ, ᱪᱮᱫ ᱵᱟᱝ ᱪᱤᱠᱟᱹ ᱞᱮᱱᱟ ᱜᱟᱛᱮ ᱠᱚ, ᱚᱱᱟ ᱵᱟᱲᱟᱭ ᱞᱟᱹᱜᱤᱫ ᱛᱮ ᱱᱟᱦᱟᱜ ᱫᱮᱞᱟ ᱵᱚᱱ ᱵᱷᱤᱰᱤᱭᱳ ᱴᱟᱜ ᱢᱩᱪᱟᱹᱫ ᱦᱟᱹᱨᱤᱡ ᱧᱮᱞ ᱛᱟᱵᱚᱱ ᱯᱮ ᱱᱟᱦᱟᱜ᱾ ᱛᱚ ᱟᱭᱟᱜ ᱢᱚᱪᱟ ᱛᱮᱜᱮ ᱱᱟᱦᱟᱜ ᱤᱧ ᱟᱸᱡᱚᱢ ᱦᱚᱪᱚᱭᱮᱫ ᱯᱮ ᱛᱟᱵᱚᱱᱟ᱾ ᱛᱚ ᱫᱮᱞᱟ ᱵᱚᱱ ᱟᱸᱡᱚᱢᱟᱵᱚᱱ ᱟᱭᱟᱜ ᱢᱚᱪᱟ ᱛᱮᱜᱮ ᱱᱟᱦᱟᱜ ᱪᱮᱫ ᱞᱮᱠᱟ ᱜᱷᱚᱴᱚᱱᱟ ᱫᱚ ᱜᱷᱚᱴᱟᱣ ᱞᱮᱱᱟ ᱢᱮᱱᱛᱮ ᱱᱟᱦᱟᱜ᱾ ᱛᱚ ᱯᱩᱨᱟᱹ ᱟᱭᱟᱜ ᱢᱚᱪᱟ ᱛᱮᱜᱮ ᱵᱚᱱ ᱟᱸᱡᱚᱢᱟ᱾ ᱛᱚ ᱫᱮᱞᱟ ᱵᱚᱱ ᱟᱸᱡᱚᱢ ᱛᱟᱵᱚᱱ ᱯᱮ᱾ ᱤᱧᱨᱮᱱ ᱡᱟᱶᱟᱭ ᱨᱟᱡᱮᱱᱫᱨᱚ ᱥᱚᱨᱮᱱ ᱦᱟᱹᱴᱤᱭᱟᱹ ᱴᱟᱺᱰᱤ ᱥᱮᱫ ᱨᱮ ᱟᱹᱲᱤᱥ ᱵᱟᱲᱟᱭᱮᱫ ᱛᱟᱦᱮᱸᱫ ᱠᱚ ᱠᱟᱹᱢᱩ᱾ ᱟᱫᱚ ᱠᱟᱹᱢᱩ ᱟᱸᱡᱚᱢ ᱛᱮᱧ ᱫᱟᱹᱲ ᱩᱰᱩᱠ ᱮᱱᱟ᱾ ᱚᱱᱛᱮ ᱨᱤᱧ ᱠᱩᱞᱤᱭᱮᱫ ᱠᱚᱣᱟ, "ᱚᱠᱚᱭ ᱪᱤᱠᱟᱹᱭᱮᱱᱟ? ᱚᱠᱚᱭ ᱠᱟᱱᱟ ᱠᱚ ᱚᱸᱰᱮ? ᱪᱮᱫ ᱞᱟᱹᱜᱤᱫ ᱠᱚ ᱡᱟᱨᱣᱟ ᱟᱠᱟᱱᱟ?" ᱟᱫᱚ ᱠᱚ ᱢᱤᱛᱟᱹᱧ ᱠᱟᱱᱟ, "ᱚᱠᱚᱭ ᱠᱟᱱ ᱪᱚᱭ ᱚᱸᱰᱮ ᱠᱚ ᱵᱚᱞᱮ ᱜᱤᱛᱤᱡ ᱟᱠᱟᱱᱟᱭ, ᱵᱮᱦᱩᱥ ᱜᱮ, ᱢᱟᱭᱟᱝ ᱠᱟᱱᱟᱭ ᱢᱚᱪᱟ ᱠᱚᱨᱮ, ᱚᱠᱚᱭ ᱠᱟᱱ ᱪᱚᱭ?" ᱫᱟᱹᱲ ᱤᱫᱤ ᱠᱤᱫᱟᱹᱧ, ᱧᱮᱞ ᱠᱤᱫᱟᱹᱧ ᱤᱧ ᱨᱮᱱ ᱡᱩᱨᱤ ᱠᱟᱱᱟᱭ᱾ ᱛᱚᱵᱮ ᱵᱮᱦᱩᱥ ᱜᱤᱧ ᱧᱟᱢ ᱠᱮᱫᱮ ᱠᱷᱟᱱ ᱟᱠ ᱵᱟᱠ ᱤᱧ ᱜᱟᱹᱰᱤ ᱦᱚᱪᱚ ᱠᱮᱫ ᱠᱚᱣᱟ ᱟᱨ ᱡᱟᱢᱟ ᱦᱚᱥᱯᱤᱴᱟᱞ ᱤᱧ ᱟᱹᱜᱩ ᱠᱮᱫᱮᱭᱟ᱾ ᱡᱟᱢᱟ ᱦᱚᱥᱯᱤᱴᱟᱞ ᱨᱮ ᱟᱹᱜᱩ ᱠᱟᱛᱮ ᱠᱚ ᱢᱮᱛᱟᱣᱫᱤᱧᱟ, ᱱᱚᱸᱰᱮ ᱫᱚ ᱢᱤᱫᱴᱮᱡ ᱥᱩᱭ ᱞᱮ ᱮᱢᱟᱭ ᱠᱟᱱᱟ ᱟᱨ ᱞᱮ ᱨᱮᱯᱷᱟᱨ ᱫᱮ ᱠᱟᱱᱟ ᱫᱩᱢᱠᱟ ᱤᱫᱤᱭᱟ᱾ ᱫᱩᱢᱠᱟᱧ ᱟᱹᱜᱩ ᱠᱮᱫᱮᱭᱟ, ᱟᱫᱷᱟ ᱦᱚᱨ ᱨᱮ ᱦᱳᱥ ᱦᱮᱡ ᱮᱱ ᱛᱟᱭᱟ᱾ ᱟᱫᱷᱟ ᱦᱚᱨ ᱨᱮ ᱦᱳᱥ ᱦᱮᱡ ᱮᱱ ᱛᱟᱭᱟ, ᱟᱫᱚᱧ ᱠᱩᱞᱤᱭᱮᱫᱮ ᱠᱟᱱᱟ, "ᱚᱠᱚᱭ ᱪᱤᱠᱟᱹ ᱠᱮᱫ ᱢᱮᱭᱟ?" ᱟᱫᱚᱭ ᱢᱮᱱᱫᱟ, "ᱯᱨᱚᱢᱳᱫ ᱨᱮᱱ ᱠᱟᱹᱴᱤᱡ ᱠᱚᱲᱟ ᱜᱟᱹᱰᱤ ᱪᱟᱞᱟᱣ ᱵᱟᱲᱟᱭ, ᱩᱱᱤᱭᱮ ᱫᱟᱞ ᱠᱤᱫᱤᱧᱟ᱾" ᱤᱱᱟᱹᱜᱤᱧ ᱠᱩᱞᱤ ᱠᱮᱫᱮᱭᱟ ᱟᱨ ᱱᱚᱰᱮ ᱦᱮᱡ ᱛᱤᱭᱟᱹᱜ ᱠᱟᱛᱮ ᱠᱚ ᱨᱟᱱ ᱵᱟᱲᱟ ᱠᱮᱫᱮᱭᱟ ᱠᱚ, ᱢᱮᱱ ᱠᱮᱫᱟ ᱠᱚ, "ᱦᱟᱞᱠᱟ ᱯᱷᱩᱞᱠᱟ ᱪᱳᱴ ᱠᱟᱱᱟ, ᱡᱟᱹᱥᱛᱤ ᱫᱚ ᱵᱟᱝ, ᱫᱚᱦᱚ ᱠᱷᱟᱡ ᱮᱢ ᱫᱚᱦᱚᱭᱟ, ᱨᱩᱣᱟᱹᱲ ᱫᱟᱲᱮᱣᱟᱭᱟ᱾" ᱥᱤᱴᱤ ᱥᱠᱮᱱᱤᱝ ᱞᱟᱹᱜᱤᱫ ᱟᱫᱮᱨ ᱦᱚᱧ ᱟᱫᱮᱨ ᱠᱮᱫᱮᱭᱟ ᱟᱨ ᱠᱚ ᱢᱮᱱᱫᱟ ᱥᱟᱦᱮᱫ ᱪᱟᱵᱟᱭᱮᱱ ᱛᱟᱭᱟ᱾ ᱟᱯᱮ ᱜᱮ ᱤᱧ ᱨᱮᱱ ᱜᱚᱲᱚ, ᱤᱧ ᱨᱮᱱ ᱠᱷᱩᱱᱤ ᱫᱚ ᱟᱯᱮ ᱜᱮ ᱤᱫᱤ ᱥᱮᱴᱮᱨ ᱠᱟᱹᱧ ᱯᱮ᱾ ᱚᱠᱚᱭ ᱦᱚᱸ ᱵᱟᱹᱱᱩᱜ ᱠᱚ ᱛᱤᱧᱟ᱾ ᱠᱟᱹᱴᱤᱡ ᱠᱟᱹᱴᱤᱡ ᱵᱟᱨᱭᱟ ᱜᱤᱫᱽᱨᱟᱹ ᱢᱮᱱᱟᱜ ᱠᱤᱱ ᱛᱟᱹᱞᱤᱧᱟ ᱟᱨ ᱤᱧ ᱨᱮᱱ ᱵᱩᱲᱦᱤ ᱦᱟᱱᱦᱟᱨ ᱜᱚᱜᱚ ᱢᱮᱱᱟᱭ ᱛᱤᱧᱟ ᱟᱨ ᱚᱠᱚᱭ ᱦᱚᱸ ᱵᱟᱹᱱᱩᱜ ᱠᱚ ᱛᱤᱧᱟ᱾ ᱟᱯᱮ ᱠᱚ ᱜᱚᱲᱚᱣᱟᱹᱧ ᱯᱮ᱾ ᱤᱱᱟᱹ ᱜᱮ ᱞᱟᱹᱭ ᱟᱹᱫᱤᱧᱟ, ᱤᱱᱟᱹ ᱠᱷᱚᱡ ᱵᱟᱫ ᱫᱚ ᱪᱮᱫ ᱦᱚᱸ ᱵᱟᱹᱞᱤᱧ ᱜᱟᱞᱢᱟᱨᱟᱣ ᱞᱮᱫᱟ᱾ ᱚᱸᱰᱮ ᱠᱷᱚᱡ ᱠᱚ ᱢᱤᱛᱟᱹᱧ ᱠᱟᱱᱟ, "ᱟᱢ ᱫᱚ ᱵᱟᱨᱦᱮ ᱩᱰᱩᱠᱚᱜ ᱢᱮ᱾" ᱛᱚ ᱜᱟᱛᱮ ᱠᱚ, ᱟᱸᱡᱚᱢ ᱠᱮᱫ ᱛᱟᱵᱚᱱᱟᱯᱮ ᱦᱟᱸᱜ, ᱟᱨ ᱟᱸᱡᱚᱢ ᱠᱟᱛᱮ ᱤᱧ ᱫᱚ ᱟᱹᱰᱤ ᱛᱮᱫ ᱜᱮ ᱫᱩᱠᱤᱧ ᱵᱩᱡᱷᱟᱹᱣ ᱠᱮᱫᱟ᱾ ᱛᱚ ᱟᱸᱡᱚᱢ ᱠᱮᱫ ᱛᱟᱵᱚᱱᱟᱯᱮ, ᱱᱩᱠᱤᱱ ᱨᱮᱱ ᱫᱚ ᱱᱟᱦᱟᱜ ᱪᱤᱞᱤ ᱦᱚᱸ ᱵᱟᱹᱱᱩᱜ ᱠᱚᱣᱟ᱾ ᱦᱩᱰᱤᱧ ᱦᱩᱰᱤᱧ ᱠᱷᱟᱹᱞᱤ ᱵᱟᱨᱭᱟ ᱢᱮᱱᱫᱟ ᱜᱤᱫᱽᱨᱟᱹ ᱢᱮᱱᱟᱭ ᱛᱟᱭᱟ, ᱢᱮᱱᱟᱜ ᱠᱤᱱ ᱛᱟᱹᱠᱤᱱᱟ, ᱟᱨ ᱦᱟᱱᱦᱟᱨ ᱟᱭᱳ ᱦᱮᱱᱟᱭᱟ ᱥᱩᱢᱩᱝ ᱜᱮ᱾ ᱛᱚ ᱛᱤᱱᱟᱹᱜ ᱫᱩᱠ ᱨᱮᱱᱟᱜ ᱠᱟᱛᱷᱟ ᱵᱩᱡᱽ ᱫᱟᱲᱮᱭᱟᱜ ᱠᱟᱱ ᱛᱟᱵᱚᱱᱟᱯᱮ, ᱡᱟᱦᱟᱸ ᱞᱮᱠᱟ ᱠᱟᱛᱮ ᱛᱟᱦᱮᱸ ᱠᱟᱱᱟ ᱠᱚ, ᱛᱚ ᱡᱟᱦᱟᱸ ᱞᱮᱠᱟ ᱠᱟᱛᱮ ᱠᱚ ᱟᱹᱥᱩᱞᱚᱜ ᱠᱟᱱ ᱛᱟᱦᱮᱱ ᱜᱮ ᱦᱟᱸᱜ, ᱛᱚ ᱱᱤᱛᱚᱜ ᱦᱟᱸᱜ ᱛᱤᱱᱟᱹᱜ ᱫᱩᱠ ᱨᱮᱠᱚ ᱧᱩᱨ ᱮᱱᱟ᱾ ᱛᱚ ᱵᱩᱡᱷᱟᱹᱣ ᱫᱟᱲᱮᱭᱟᱜ ᱠᱟᱱ ᱛᱟᱵᱚᱱ ᱜᱮᱭᱟ ᱯᱮ ᱦᱟᱸᱜ᱾ ᱛᱚ ᱤᱧ ᱫᱚ ᱱᱚᱣᱟ ᱜᱮ ᱦᱟᱸᱜ ᱟᱵᱚ ᱥᱟᱱᱛᱟᱲ ᱡᱟᱹᱛᱤ ᱦᱚᱲ ᱴᱷᱮᱱᱤᱧ ᱢᱮᱱ ᱞᱟᱹᱜᱤᱫᱚᱜ ᱠᱟᱱᱟ ᱡᱮ ᱟᱨ ᱢᱤᱫᱴᱟᱝ ᱥᱟᱱᱛᱟᱲ ᱡᱟᱹᱛᱤᱭᱟᱜ ᱡᱚᱠᱷᱚᱱ ᱫᱩᱠ ᱦᱩᱭᱩᱜ ᱠᱟᱱᱟ, ᱛᱚ ᱡᱚᱛᱚ ᱥᱟᱱᱛᱟᱲ ᱡᱟᱹᱛᱤ ᱦᱟᱸᱜ ᱡᱳᱴᱚᱜ ᱛᱟᱵᱚᱱ ᱯᱮ᱾ ᱡᱮᱢᱚᱱ ᱧᱮᱞ ᱠᱚᱣᱟ ᱯᱮ ᱡᱟᱦᱟᱱᱤᱡ ᱜᱮ ᱫᱤᱠᱩ ᱯᱩᱥᱤ ᱡᱚᱞᱦᱟ ᱮᱢᱟᱱ ᱠᱩᱢᱦᱟᱨ ᱡᱟᱦᱟᱱᱤᱡ ᱜᱮ ᱢᱤᱫᱴᱟᱝ ᱡᱩᱫᱤ ᱞᱟᱜᱟᱣ ᱮᱱᱟ, ᱛᱚ ᱡᱚᱛᱚ ᱦᱟᱸᱜ ᱧᱮᱞᱮ ᱞᱮᱠᱟ ᱠᱚ ᱧᱤᱨ ᱥᱩᱨᱩᱜᱼᱟ᱾ ᱚᱱᱠᱟ ᱜᱮ ᱟᱵᱚ ᱥᱟᱱᱛᱟᱲ ᱦᱚᱸ ᱡᱳᱴᱚᱜ ᱛᱟᱵᱚᱱ ᱯᱮ, ᱵᱟᱝᱠᱷᱟᱡ ᱫᱚ ᱧᱮᱞᱟᱯᱮ ᱫᱤᱱ ᱫᱤᱱ ᱛᱮ ᱡᱚᱛᱚ ᱠᱚ ᱜᱚᱡ ᱪᱟᱵᱟ ᱵᱚᱱᱟ ᱟᱵᱚ᱾ ᱛᱚ ᱜᱟᱛᱮ ᱠᱚ, ᱱᱚᱣᱟ ᱜᱷᱚᱴᱚᱱᱟ ᱫᱚ ᱦᱟᱸᱜ ᱟᱸᱡᱚᱢ ᱠᱮᱫ ᱛᱟᱵᱚᱱ ᱜᱮᱭᱟ ᱯᱮ, ᱫᱩᱢᱠᱟ ᱨᱮᱱᱟᱜ ᱠᱟᱱᱟ, ᱡᱟᱢᱟ ᱯᱨᱚᱠᱷᱚᱸᱰ ᱢᱮᱱᱛᱮ ᱠᱚ ᱢᱮᱱᱫᱟ ᱱᱟᱦᱟᱜ᱾ ᱛᱚ ᱟᱨ ᱡᱟᱦᱟᱸᱭ ᱫᱟᱞ ᱜᱚᱡ ᱠᱟᱛᱮ ᱠᱚ ᱵᱚᱸᱜᱟ ᱛᱟᱞᱟ ᱠᱮᱫᱮᱭᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱨᱟᱡᱮᱱᱫᱨᱚ ᱥᱚᱨᱮᱱ᱾ ᱟᱨ ᱱᱩᱭ ᱟᱡᱤᱡ ᱮᱨᱟ ᱡᱟᱦᱟᱸᱭ, ᱩᱱᱤ ᱫᱚ ᱦᱟᱸᱜ ᱯᱨᱚᱢᱤᱞᱟ ᱦᱮᱢᱵᱨᱚᱢ ᱢᱮᱱᱛᱮ ᱱᱟᱦᱟᱜ ᱠᱚ ᱢᱮᱛᱟᱭ ᱠᱟᱱᱟ᱾ ᱛᱚ ᱜᱟᱛᱮ ᱠᱚ, ᱱᱚᱣᱟ ᱠᱷᱚᱵᱚᱨ ᱫᱚ ᱟᱹᱰᱤ ᱫᱩᱠ ᱨᱮᱱᱟᱜ ᱠᱟᱱᱟ᱾ ᱟᱨ ᱱᱮᱦᱟᱛᱤ ᱱᱮᱜᱼᱮ ᱱᱤᱝᱠᱟ ᱨᱮᱫᱚ ᱥᱟᱱᱛᱟᱲ ᱡᱩᱴᱩᱜ ᱛᱟᱵᱚᱱ ᱯᱮ, ᱢᱤᱫᱚᱜ ᱛᱟᱵᱚᱱ ᱯᱮ, ᱵᱟᱝᱠᱷᱟᱱ ᱱᱟᱜ ᱡᱚᱛᱚ ᱠᱚ ᱫᱟᱞ ᱜᱚᱡ ᱪᱟᱵᱟ ᱵᱚᱱᱟ ᱱᱤᱝᱠᱟ ᱫᱤᱠᱩ ᱯᱩᱥᱤ ᱠᱚ, ᱪᱷᱟᱹᱛᱤᱠ ᱠᱚ᱾ ᱥᱟᱱᱛᱟᱲ ᱡᱳᱴᱚᱜ ᱫᱚᱨᱠᱟᱨ, ᱢᱤᱫᱚᱜ ᱫᱚᱨᱠᱟᱨ ᱠᱟᱱᱟ ᱥᱮ ᱵᱟᱝ ᱦᱟᱸᱜ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱛᱚ ᱟᱨ ᱵᱟᱝ ᱵᱮᱥᱤ ᱢᱮᱱ ᱠᱟᱛᱮ ᱜᱮ ᱱᱟᱜ ᱢᱟ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ᱾ ᱛᱚ ᱡᱚᱛᱚ ᱠᱚᱜᱮ ᱱᱟᱦᱟᱜ ᱡᱚᱦᱟᱨ ᱜᱮ᱾